ᱥᱟᱱᱟᱢ ᱠᱚᱜᱮ ᱥᱟᱹᱜᱩᱱ ᱫᱟᱨᱟᱢ ᱟᱨ ᱤᱧᱟᱹᱜ ᱵᱟᱹᱲᱛᱤ ᱛᱮ ᱜᱚᱰ ᱡᱚᱦᱟᱨ᱾ ᱛᱚ ᱛᱮᱦᱮᱧ ᱱᱚᱣᱟ ᱴᱟᱝᱜᱽᱨᱤᱭᱟᱯᱟᱲ ᱟᱹᱛᱩᱧ ᱦᱮᱡ ᱞᱮᱱ ᱛᱟᱦᱮᱸᱫ ᱟᱨ ᱴᱟᱝᱜᱽᱨᱤᱭᱟᱯᱟᱲ ᱟᱹᱛᱩ ᱨᱮ ᱛᱮᱦᱮᱧ ᱢᱟᱹᱡᱷᱤ ᱢᱚᱬᱮ ᱦᱚᱲ ᱠᱚ ᱟᱠᱷᱲᱟ ᱨᱮ ᱫᱩᱲᱩᱵ ᱠᱟᱛᱮ ᱛᱮᱦᱮᱧ ᱱᱚᱣᱟ ᱠᱚ ᱱᱤᱥᱯᱚᱛᱤ ᱠᱮᱜᱼᱟ᱾ ᱟᱨ ᱱᱚᱣᱟ ᱱᱤᱥᱯᱚᱛᱤ ᱨᱮ ᱱᱚᱣᱟ ᱠᱚ ᱢᱮᱱ ᱠᱮᱜᱼᱟ, ᱡᱟᱦᱟᱸ ᱜᱮ ᱡᱟᱦᱟᱸ ᱛᱤᱱᱟᱹᱜ ᱵᱮᱠᱟᱨ ᱠᱩᱲᱤ ᱠᱚᱲᱟ ᱠᱚ ᱢᱮᱱᱟᱜ ᱠᱚᱣᱟ, ᱛᱚ ᱩᱱᱠᱩ ᱠᱚ ᱠᱟᱹᱢᱤ ᱠᱚ ᱮᱢᱟ ᱠᱚᱣᱟ ᱢᱮᱱᱛᱮ ᱠᱚ ᱢᱮᱱ ᱦᱚᱪᱚ ᱟᱠᱟᱜᱼᱟ᱾ ᱛᱚ ᱱᱚᱣᱟ ᱠᱟᱹᱢᱤ ᱠᱚ ᱮᱢᱟ ᱠᱚᱣᱟ ᱟᱨ ᱱᱩᱠᱩᱣᱟᱜ ᱫᱚᱨᱢᱟ ᱫᱚ ᱟᱹᱛᱩ ᱦᱚᱲ ᱠᱚ ᱞᱟᱹᱜᱤᱫ ᱫᱚ ᱱᱟᱦᱟᱜ 6000 ᱴᱟᱠᱟ ᱠᱚ ᱴᱷᱟᱹᱣᱠᱟᱹ ᱟᱠᱟᱜᱼᱟ ᱟᱨ ᱵᱟᱨᱦᱮ ᱦᱚᱲ ᱠᱚ ᱞᱟᱹᱜᱤᱫ ᱫᱚ ᱱᱟᱦᱟᱜ ᱥᱚᱨᱯᱷᱟ ᱫᱷᱟᱨᱟ ᱜᱮᱠᱚ ᱴᱷᱟᱹᱣᱠᱟᱹ ᱟᱠᱟᱜᱼᱟ ᱢᱮᱱᱛᱮ ᱠᱚ ᱢᱮᱱᱮᱜᱼᱟ᱾ ᱛᱚ ᱡᱟᱦᱟᱸᱭ ᱜᱮ ᱡᱩᱫᱤ ᱛᱟᱵᱚᱱ ᱢᱮᱱᱟᱜ ᱯᱮᱭᱟ ᱟᱨ ᱱᱚᱣᱟ ᱵᱷᱤᱰᱤᱭᱳ ᱯᱮ ᱧᱮᱞᱮᱜᱼᱟ, ᱛᱚ ᱱᱤᱦᱟᱹᱛᱤ ᱟᱯᱮ ᱛᱟᱵᱚᱱ ᱦᱤᱡᱩᱜ ᱯᱮ ᱴᱟᱝᱜᱽᱨᱤᱭᱟᱯᱟᱲ ᱟᱹᱛᱩ ᱛᱮ ᱟᱨ ᱱᱚᱰᱮ ᱟᱯᱮᱭᱟᱜ ᱧᱩᱛᱩᱢ ᱛᱟᱵᱚᱱ ᱢᱤᱢᱤᱫᱴᱮᱡ ᱮᱢ ᱯᱮ ᱟᱨ ᱱᱚᱣᱟ ᱪᱟᱹᱠᱨᱤ ᱛᱟᱵᱚᱱ ᱵᱷᱟᱜᱤ ᱯᱮ᱾ ᱟᱯᱮ ᱠᱚᱢ ᱥᱮ ᱠᱚᱢ ᱢᱤᱫ ᱪᱟᱸᱫᱳ ᱨᱮ 6000 ᱴᱟᱠᱟ ᱯᱮ ᱠᱟᱢᱟᱣᱟ ᱟᱨ ᱵᱟᱨᱦᱮ ᱠᱷᱚᱱ ᱯᱮ ᱦᱤᱡᱩᱜᱼᱟ, ᱢᱟᱱᱮ ᱱᱤᱦᱟᱹᱛᱤ ᱟᱯᱮ 8000, 9000 ᱴᱟᱠᱟ ᱫᱚᱯᱮ ᱠᱟᱢᱟᱣ ᱜᱮᱭᱟ ᱢᱮᱱᱛᱮᱧ ᱟᱥᱟᱭᱮᱜᱼᱟ᱾ ᱛᱚ ᱟᱯᱮ ᱛᱟᱵᱚᱱ ᱱᱤᱦᱟᱹᱛᱤ ᱱᱚᱣᱟ ᱵᱷᱤᱰᱤᱭᱳ ᱧᱮᱞ ᱠᱟᱛᱮ ᱟᱯᱮ ᱱᱚᱣᱟ ᱪᱟᱹᱠᱨᱤ ᱨᱮ ᱟᱯᱮᱭᱟᱜ ᱧᱩᱛᱩᱢ ᱯᱮ ᱮᱢᱟ ᱢᱮᱱᱛᱮᱧ ᱟᱥᱟᱭᱮᱜᱼᱟ᱾ ᱛᱚ ᱠᱟᱹᱢᱤ ᱠᱚᱫᱚ ᱱᱚᱝᱠᱟ ᱠᱚ ᱴᱷᱟᱹᱣᱠᱟᱹ ᱟᱠᱟᱜᱼᱟ᱾ ᱛᱚ ᱠᱩᱲᱤ ᱵᱚᱭᱦᱟ ᱠᱚ ᱞᱟᱹᱜᱤᱫ ᱛᱚᱲᱟ ᱛᱩᱫ, ᱦᱩᱲᱩ ᱨᱚᱦᱚᱭ, ᱛᱚ ᱱᱚᱝᱠᱟ ᱜᱮ ᱦᱮᱲᱦᱮᱫ ᱠᱚ ᱟᱹᱰᱤ ᱜᱟᱱ ᱠᱚ ᱫᱚᱦᱚ ᱟᱠᱟᱜᱼᱟ᱾ ᱟᱨ ᱠᱚᱲᱟ ᱵᱚᱭᱦᱟ ᱠᱚ ᱞᱟᱹᱜᱤᱫ ᱱᱚᱝᱠᱟ ᱜᱮ ᱥᱤᱭᱳᱜ ᱠᱟᱹᱢᱤ ᱦᱚᱨᱟ ᱠᱚ ᱢᱮᱱᱟᱜᱼᱟ, ᱟᱲᱮ ᱥᱟᱢᱟᱜ ᱠᱚ ᱢᱮᱱᱟᱜᱼᱟ, ᱟᱨ ᱱᱚᱝᱠᱟ ᱟᱨ ᱵᱟᱹᱴᱤᱭᱟᱹ ᱠᱟᱹᱢᱤ ᱦᱚᱨᱟ ᱠᱚᱦᱚᱸ ᱢᱮᱱᱟᱜᱼᱟ᱾ ᱛᱚ ᱚᱱᱠᱟᱛᱮ ᱟᱹᱰᱤ ᱜᱟᱱ ᱜᱮ ᱠᱟᱹᱢᱤ ᱦᱚᱨᱟ ᱠᱚ ᱢᱮᱱᱟᱜᱼᱟ᱾ ᱛᱚ ᱱᱚᱝᱠᱟᱱ ᱠᱟᱹᱢᱤ ᱠᱚ ᱢᱮᱱᱟᱜᱼᱟ᱾ ᱛᱚ ᱠᱟᱹᱢᱤ ᱫᱚ ᱱᱟᱦᱟᱜ ᱢᱤᱱᱤᱢᱟᱢ 6 ᱜᱷᱚᱱᱴᱟ ᱠᱷᱚᱱ 7 ᱜᱷᱚᱱᱴᱟ ᱵᱷᱤᱛᱟᱹᱨ ᱨᱮᱜᱮ ᱱᱟᱦᱟᱜ ᱦᱩᱭᱩᱜᱼᱟ᱾ ᱟᱹᱰᱤ ᱜᱟᱱ ᱫᱚ ᱱᱟᱦᱟᱜ ᱵᱟᱝ ᱦᱩᱭᱩᱜᱼᱟ ᱟᱹᱰᱤ ᱜᱷᱟᱹᱲᱤᱡ ᱫᱚ᱾ ᱛᱚ ᱟᱨ ᱫᱚᱨᱢᱟ ᱠᱚᱢᱟ ᱚᱱᱮ ᱯᱮ ᱵᱟᱲᱟᱭ ᱜᱮᱭᱟ᱾ ᱟᱨ ᱱᱤᱦᱟᱹᱛᱤ ᱟᱯᱮ ᱛᱟᱵᱚᱱ ᱱᱚᱣᱟ ᱵᱷᱤᱰᱤᱭᱳ ᱠᱚ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱟᱨ ᱱᱤᱦᱟᱹᱛᱤ ᱟᱯᱮ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱛᱚ ᱛᱮᱦᱮᱧ ᱱᱩᱱᱟᱹᱝ ᱥᱩᱵᱤᱫᱷᱟ ᱛᱮᱦᱮᱧ ᱱᱚᱣᱟ ᱴᱟᱝᱜᱽᱨᱤᱭᱟᱯᱟᱲ ᱟᱹᱛᱩ ᱨᱮ ᱱᱚᱝᱠᱟ ᱠᱚ ᱴᱷᱟᱹᱣᱠᱟᱹ ᱟᱠᱟᱫ ᱠᱚ, ᱡᱚᱛᱚ ᱦᱚᱲ ᱠᱚ ᱠᱟᱹᱢᱤ ᱠᱚ ᱮᱢᱟ ᱠᱚᱣᱟ, ᱚᱠᱚᱭ ᱦᱚᱸ ᱵᱟᱝ ᱠᱟᱹᱢᱤ ᱫᱚ ᱵᱟᱝᱟ᱾ ᱛᱮᱦᱮᱧ ᱱᱚᱣᱟ ᱥᱩᱵᱤᱫᱷᱟ ᱟᱹᱰᱤ ᱡᱳᱨ ᱡᱟᱨ ᱢᱩᱞᱟᱠᱛᱟᱨ ᱦᱩᱭ ᱟᱠᱟᱱᱟ ᱟᱨ ᱟᱹᱰᱤ ᱜᱟᱱ ᱦᱚᱲ ᱜᱮ ᱱᱟᱦᱟᱜ ᱱᱚᱰᱮ ᱠᱚ ᱞᱟᱭᱤᱱ ᱟᱠᱟᱱᱟ ᱪᱟᱹᱠᱨᱤ ᱮᱢᱚᱜ ᱞᱟᱹᱜᱤᱫ᱾ ᱛᱚ ᱱᱚᱰᱮ ᱠᱚ ᱱᱚᱝᱠᱟ ᱟᱠᱟᱜᱼᱟ, ᱡᱟᱦᱟᱸᱭ ᱠᱚ ᱦᱤᱡᱩᱜᱼᱟ ᱵᱟᱨᱦᱮ ᱫᱤᱥᱚᱢ ᱠᱷᱚᱱ ᱟᱨ ᱵᱟᱝᱢᱟ ᱟᱹᱛᱩ ᱠᱷᱚᱱ ᱨᱮᱦᱚᱸ ᱜᱮ, ᱚᱠᱚᱭ ᱦᱚᱸ ᱵᱟᱝ ᱠᱚ ᱨᱩᱣᱟᱹᱲ ᱠᱚᱣᱟ ᱢᱮᱱᱛᱮ ᱠᱚ ᱢᱮᱱᱮᱜᱼᱟ, ᱡᱚᱛᱚ ᱦᱚᱲ ᱜᱮ ᱪᱟᱹᱠᱨᱤ ᱫᱚᱠᱚ ᱮᱢᱟ ᱠᱚᱣᱟ᱾ ᱟᱨ ᱱᱚᱣᱟ ᱠᱟᱛᱷᱟ ᱠᱚ ᱴᱷᱟᱹᱣᱠᱟᱹ ᱟᱠᱟᱜᱼᱟ᱾ ᱟᱨ ᱡᱩᱫᱤ ᱛᱟᱵᱚᱱ ᱵᱟᱯᱮ ᱯᱟᱹᱛᱭᱟᱹᱜ ᱠᱟᱱᱟ, ᱮᱱᱠᱷᱟᱱ ᱥᱤᱫᱷᱟ ᱥᱚᱲᱚᱠ ᱤᱧ ᱟᱠᱚ ᱴᱷᱮᱱ ᱥᱮᱱ ᱠᱟᱛᱮᱱ ᱟᱠᱚ ᱥᱟᱞᱟᱜ ᱦᱚᱧ ᱠᱟᱛᱷᱟ ᱦᱚᱪᱚ ᱯᱮᱭᱟ ᱟᱨ ᱪᱮᱫ ᱮ ᱢᱮᱱᱟ ᱚᱱᱟ ᱦᱚᱧ ᱵᱟᱲᱟᱭ ᱦᱚᱪᱚ ᱯᱮᱭᱟ᱾ ᱛᱚ ᱡᱩᱫᱤ ᱵᱟᱯᱮ ᱯᱟᱹᱛᱭᱟᱹᱜ ᱠᱟᱱᱟ, ᱱᱤᱦᱟᱹᱛᱤ ᱠᱚᱢᱮᱱᱴ ᱠᱟᱛᱮ ᱯᱮ ᱢᱤᱛᱟᱹᱧᱟ ᱟᱨ ᱤᱧ ᱟᱠᱚ ᱴᱷᱮᱱᱤᱧ ᱥᱮᱱᱚᱜᱼᱟ ᱟᱨ ᱥᱤᱫᱷᱟ ᱥᱚᱲᱚᱠ ᱤᱧ ᱟᱠᱚ ᱥᱟᱞᱟᱜ ᱟᱠᱚ ᱪᱮᱫ ᱠᱚ ᱢᱮᱱᱟ, ᱤᱧ ᱚᱱᱟ ᱠᱟᱛᱷᱟ ᱟᱯᱮᱧ ᱵᱟᱰᱟᱭ ᱦᱚᱪᱚ ᱯᱮᱭᱟ᱾ ᱛᱚᱵᱮ ᱛᱮᱦᱮᱧᱟᱜ ᱵᱷᱤᱰᱤᱭᱳ ᱞᱟᱹᱜᱤᱫ ᱫᱚ ᱱᱤᱱᱟᱹᱜ ᱜᱮ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱮᱱᱠᱷᱟᱱ ᱱᱤᱦᱟᱹᱛ ᱜᱮᱯᱮ ᱥᱮᱭᱟᱨᱟ, ᱟᱨ ᱡᱚᱛᱚ ᱦᱚᱲ ᱥᱮᱭᱟᱨ ᱠᱟᱛᱮᱫ ᱟᱯᱮ ᱛᱟᱵᱚᱱ ᱡᱚᱛᱚ ᱦᱚᱲ ᱜᱮ ᱨᱳᱡᱽᱜᱟᱨ ᱞᱟᱹᱜᱤᱫ ᱛᱟᱵᱚᱱ ᱢᱤᱢᱤᱫᱴᱤᱡ ᱞᱟᱭᱤᱱ ᱛᱮᱠᱚ ᱦᱤᱡᱩᱜ ᱢᱟ ᱢᱮᱱᱛᱮᱧ ᱟᱥᱟᱭᱮᱫᱼᱟ᱾ ᱡᱟᱦᱟᱸ ᱜᱮ ᱛᱟᱵᱚᱱ, ᱢᱟ ᱛᱚᱵᱮ ᱱᱤᱛᱚᱜ ᱫᱚ ᱤᱱᱟᱹᱜ ᱜᱮ᱾ ᱟᱨᱦᱚᱸ ᱱᱚᱝᱠᱟ ᱜᱮ ᱱᱟᱦᱟᱜ ᱵᱷᱤᱰᱤᱭᱳ ᱠᱟᱛᱮ ᱦᱤᱡᱩᱜᱼᱟ, ᱡᱟᱦᱟᱸ ᱛᱤᱱᱨᱮ ᱱᱚᱝᱠᱟ ᱜᱮ ᱱᱟᱣᱟ ᱱᱟᱣᱟ ᱠᱷᱚᱵᱚᱨ ᱦᱤᱡᱩᱜᱼᱟ, ᱩᱱ ᱡᱚᱦᱚᱜ ᱟᱯᱮ ᱱᱚᱝᱠᱟ ᱜᱤᱧ ᱵᱟᱲᱟᱭ ᱦᱚᱪᱚ ᱯᱮᱭᱟ᱾ ᱛᱚ ᱱᱤᱦᱟᱹᱛᱤ ᱟᱯᱮ ᱱᱚᱣᱟ ᱵᱮᱥ ᱵᱮᱥ ᱠᱷᱚᱵᱚᱨ ᱠᱚ ᱵᱟᱲᱟᱭ ᱥᱟᱱᱟ ᱯᱮᱭᱟ ᱟᱨ ᱵᱟᱝᱢᱟ ᱵᱮᱥ ᱵᱮᱥ ᱪᱟᱱᱥ ᱠᱚ ᱡᱩᱫᱤ ᱵᱟᱝ ᱯᱩᱪᱩᱡ ᱥᱟᱱᱟ ᱯᱮᱭᱟ, ᱮᱱᱠᱷᱟᱱ ᱱᱤᱦᱟᱹᱛᱤ ᱟᱯᱮ ᱱᱚᱣᱟ ᱤᱧᱟᱹᱜ ᱪᱮᱱᱮᱞ ᱯᱮ ᱥᱟᱵᱥᱠᱨᱟᱭᱤᱵ ᱠᱟᱜᱼᱟ᱾ ᱡᱟᱦᱟᱸ ᱛᱤᱨᱮ ᱱᱟᱣᱟ ᱱᱟᱣᱟ ᱵᱷᱤᱰᱤᱭᱳᱧ ᱟᱲᱟᱜᱟ, ᱩᱱ ᱡᱚᱦᱚᱜ ᱟᱯᱮ ᱴᱷᱮᱱ ᱢᱟᱲᱟᱝ ᱱᱚᱣᱟ ᱨᱮᱭᱟᱜ ᱮᱛᱚᱦᱚᱵ ᱥᱤᱜᱽᱱᱟᱞ ᱥᱮᱴᱮᱨᱚᱜᱼᱟ ᱟᱨ ᱮᱛᱚᱦᱚᱵ ᱨᱮᱯᱮ ᱧᱮᱞ ᱫᱟᱲᱮᱭᱟᱜᱼᱟ, ᱵᱟᱲᱟᱭ ᱫᱟᱲᱮᱭᱟᱜᱼᱟ ᱯᱮ᱾ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱢᱟ ᱛᱚᱵᱮᱧ ᱛᱟᱦᱮᱸᱭᱮᱱᱟ, ᱥᱟᱱᱟᱢ ᱠᱚᱜᱮ ᱡᱚᱦᱟᱨ᱾